ᱪᱮᱫ ᱪᱤᱠᱟᱹᱭᱮᱱᱟ ᱭᱟ? ᱳ ᱵᱟᱵᱟ! ᱵᱟᱵᱟ, ᱵᱟᱵᱟ, ᱵᱷᱟᱜᱟᱜ ᱠᱟᱱᱟ, ᱪᱮᱫ ᱪᱤᱠᱟᱹᱭᱮᱱᱟ? ᱟᱢ ᱠᱟᱹᱴᱤᱡ ᱢᱤᱥᱴᱤ ᱟᱹᱜᱩ ᱠᱮᱫᱟ, ᱢᱤᱥᱴᱤ᱾ ᱢᱤᱥᱴᱤ ᱫᱚ ᱦᱟᱲᱟᱢ ᱦᱚᱲ ᱢᱤᱥᱴᱤ ᱡᱚᱢ ᱠᱟᱛᱮ ᱢᱚᱴᱟᱭᱮᱱ ᱭᱟ ᱵᱟᱨᱥᱤᱧ᱾ ᱮ ᱜᱳ, ᱢᱟᱥᱮ, ᱱᱩᱭ ᱫᱚ ᱵᱟᱵᱟ ᱠᱟᱱᱟ, ᱡᱚᱦᱟᱨ ᱟᱭ ᱢᱮ᱾ ᱵᱟᱵᱟ, ᱛᱷᱩᱠᱩᱢ, ᱛᱷᱩᱠᱩᱢ᱾ ᱚᱠᱟᱨᱮ ᱯᱮᱲᱟ ᱦᱚᱲ ᱠᱟᱱᱟᱭ ᱭᱟ? ᱯᱮᱲᱟ ᱦᱚᱲ ᱫᱚ ᱵᱟᱝ᱾ ᱩᱱᱤ ᱫᱚ ᱵᱟᱹᱦᱩ ᱠᱟᱱᱟᱭ ᱵᱟᱵᱟ᱾ ᱟᱢ ᱫᱚ ᱚᱡᱚᱵ ᱠᱤᱨᱛᱤ ᱟᱹᱫᱤᱧᱟ ᱭᱟ᱾ ᱚᱡᱚᱵᱮᱢ ᱠᱤᱨᱛᱤ ᱟᱹᱫᱤᱧᱟ᱾ ᱢᱮᱛᱟ ᱟᱠᱟᱫ ᱢᱮᱭᱟᱹᱧ ᱯᱟᱛᱟ ᱪᱷᱟᱛᱟ ᱪᱟᱞᱟᱜ ᱠᱷᱟᱱ ᱫᱚ ᱯᱟᱛᱟ ᱧᱮᱞ ᱠᱟᱛᱮ ᱜᱮᱢ ᱦᱤᱡᱩᱜᱼᱟ᱾ ᱵᱟᱹᱦᱩ ᱫᱚ ᱠᱤ ᱵᱟᱹᱧ ᱵᱟᱹᱦᱩ ᱫᱟᱲᱮᱭᱟᱢ ᱜᱮᱭᱟ? ᱦᱮᱸ ᱵᱟᱵᱟ, ᱵᱟᱹᱦᱩ ᱫᱚᱢ ᱵᱟᱹᱦᱩ ᱫᱟᱲᱮᱭᱟᱹᱧ ᱜᱮᱭᱟ᱾ ᱛᱚ ᱟᱸᱡᱚᱢ ᱢᱮ ᱵᱟᱵᱟ, ᱤᱧ ᱠᱩᱥᱤ ᱠᱟᱹᱫᱤᱧ, ᱤᱧ ᱟᱹᱜᱩ ᱠᱟᱹᱫᱤᱧ᱾ ᱟᱢᱟᱜ ᱱᱩᱭ ᱪᱮᱛᱟᱱ ᱨᱮ ᱠᱩᱥᱤ ᱨᱟᱹᱡᱤ ᱢᱮᱱᱟᱜᱼᱟ ᱥᱮ ᱵᱟᱝ, ᱚᱱᱟ ᱞᱟᱹᱭ ᱢᱮ᱾ ᱠᱩᱥᱤ ᱨᱟᱹᱡᱤ ᱫᱚ ᱢᱮᱱᱟᱜᱼᱟ ᱥᱮ ᱵᱟᱹᱱᱩᱜᱼᱟ, ᱟᱢ ᱪᱤᱠᱟᱹᱛᱮ ᱩᱱᱤ ᱵᱟᱹᱦᱩᱭ ᱠᱩᱥᱤᱭᱟᱫ ᱢᱮᱭᱟ? ᱤᱧᱟᱹᱜ ᱵᱚᱦᱚᱜ ᱨᱮᱫᱚ ᱵᱟᱭ ᱠᱟᱹᱢᱤᱭᱟ᱾ ᱟᱢᱟᱜ ᱢᱮᱫ ᱨᱮ ᱵᱟᱱᱟᱨ ᱢᱮᱫ ᱨᱮ ᱵᱮᱡᱟᱨ ᱢᱮᱱᱟᱜ ᱛᱟᱢᱟ᱾ ᱟᱢᱮ ᱠᱩᱥᱤᱭᱟᱫ ᱢᱮᱭᱟ? ᱟᱪᱪᱷᱟ, ᱴᱷᱤᱠ ᱜᱮᱭᱟ ᱵᱟᱵᱟ᱾ ᱤᱧ ᱢᱮᱛᱟᱢ ᱠᱟᱱ ᱛᱟᱦᱮᱱᱟᱹᱧ ᱥᱮ, ᱵᱷᱟᱹᱞᱤ ᱦᱚᱨ ᱛᱮᱢ ᱪᱟᱞᱟᱜ ᱠᱷᱟᱱ ᱚᱞᱚᱜ ᱯᱟᱲᱦᱟᱜ ᱥᱮᱬᱟᱭ ᱢᱮ, ᱯᱟᱛᱟ ᱪᱷᱟᱛᱟ ᱠᱚᱢ ᱢᱮ᱾ ᱵᱟᱨᱭᱟ ᱥᱚᱝᱥᱟᱨ, ᱢᱤᱫᱴᱤᱡ ᱥᱚᱝᱥᱟᱨ ᱛᱟᱦᱮᱸ ᱠᱟᱱᱟ, ᱟᱨᱦᱚᱸᱢ ᱵᱟᱲᱦᱟᱣ ᱠᱮᱫᱟ᱾ ᱤᱧᱟᱹᱜ ᱫᱟᱨᱟᱭ ᱛᱮᱫᱚ ᱟᱵᱮᱱ ᱫᱚ ᱵᱟᱹᱧ ᱟᱹᱥᱩᱞ ᱫᱟᱲᱮᱭᱟᱵᱮᱱᱟ᱾ ᱟᱪᱪᱷᱟ ᱵᱟᱵᱟ, ᱤᱧᱟᱹᱜ ᱠᱟᱛᱷᱟ ᱟᱸᱡᱚᱢ ᱢᱮ᱾ ᱟᱢᱜᱮᱢ ᱤᱥᱤᱱ ᱟᱨᱚ ᱠᱟᱛᱮ ᱤᱧᱮᱢ ᱠᱷᱟᱣᱟᱭᱤᱧ ᱠᱟᱱ ᱛᱟᱦᱮᱸᱫ᱾ ᱠᱷᱟᱣᱟᱭ ᱢᱮ ᱛᱟᱦᱞᱮ᱾ ᱱᱤᱛᱚᱜ ᱫᱚ ᱟᱢ ᱫᱚ ᱵᱟᱹᱦᱩ ᱤᱥᱤᱱ ᱟᱨᱚ ᱠᱟᱛᱮ ᱠᱷᱟᱣᱟ ᱢᱮᱭᱟᱭ, ᱵᱟᱝ ᱠᱷᱟᱣᱟ ᱠᱟᱛᱮ᱾ ᱟᱹᱰᱤ ᱪᱮᱦᱨᱟᱢ ᱞᱟᱹᱭ ᱟᱹᱫᱤᱧᱟ᱾ ᱵᱟᱯᱞᱟ ᱨᱮᱭᱟᱜ ᱠᱷᱚᱨᱪᱟ ᱫᱚ ᱟᱵᱮᱱ ᱞᱟᱹᱜᱤᱫ ᱤᱧ ᱫᱚ ᱵᱟᱹᱧ ᱮᱢ ᱫᱟᱲᱮᱭᱟᱜᱼᱟ᱾ ᱟᱵᱮᱱ ᱥᱮ ᱱᱟᱢᱟᱞ ᱠᱟᱪᱷᱟᱲ ᱪᱟᱞᱟᱣ ᱠᱟᱛᱮ ᱵᱟᱯᱞᱟ ᱴᱟᱠᱟ ᱫᱚ ᱡᱚᱜᱟᱲ ᱵᱮᱱ ᱟᱨ ᱵᱮᱱ ᱵᱟᱯᱞᱟ ᱫᱚᱧ ᱯᱟᱨᱚᱢ ᱛᱟᱵᱮᱱᱟ᱾ ᱟᱪᱪᱷᱟ, ᱴᱷᱤᱠ ᱜᱮᱭᱟ ᱵᱟᱵᱟ, ᱚᱱᱟ ᱦᱚᱧ ᱵᱟᱛᱟᱣ ᱠᱮᱜᱼᱟ᱾ ᱟᱹᱞᱤᱧ ᱡᱩᱫᱤ ᱱᱟᱢᱟᱞ ᱠᱟᱪᱷᱟᱲ ᱠᱟᱹᱢᱤ ᱠᱟᱛᱮ ᱵᱟᱯᱞᱟᱧ ᱯᱟᱨᱚᱢᱟ, ᱛᱟᱦᱞᱮ ᱠᱷᱟᱱ ᱱᱚᱣᱟ ᱚᱲᱟᱜ ᱨᱮ ᱟᱹᱞᱤᱧ ᱛᱟᱦᱮᱸ ᱫᱟᱣ ᱮᱢᱟ ᱞᱤᱧᱟ ᱥᱮ ᱵᱟᱝ? ᱮᱠᱫᱚᱢ ᱱᱤᱥᱪᱚᱭ, ᱱᱤᱥᱪᱚᱭ᱾ ᱛᱟᱦᱞᱮ ᱴᱷᱤᱠ ᱜᱮᱭᱟ ᱵᱟᱵᱟ, ᱟᱢ ᱵᱟᱹᱦᱩᱣᱟᱜ ᱡᱚᱦᱟᱨ ᱟᱛᱟᱝ ᱢᱮ, ᱟᱹᱞᱤᱧ ᱱᱟᱢᱟᱞ ᱠᱟᱪᱷᱟᱲ ᱠᱟᱹᱢᱤ ᱠᱟᱛᱮ ᱟᱹᱞᱤᱧ ᱛᱮᱞᱤᱧ ᱨᱳᱡᱽᱜᱟᱨᱟ ᱟᱨ ᱵᱟᱯᱞᱟ ᱞᱤᱧ ᱯᱟᱨᱚᱢᱟ᱾ ᱢᱟ ᱜᱚ, ᱠᱟᱹᱴᱤᱡ ᱡᱚᱦᱟᱨᱟᱭ ᱢᱮ᱾ ᱵᱟᱵᱟ ᱠᱟᱱᱟ ᱱᱩᱭ ᱫᱚ᱾ ᱵᱟᱵᱟ, ᱡᱚᱦᱟᱨ ᱟᱛᱟᱝ ᱢᱮ᱾ ᱪᱚᱞᱚ ᱵᱟᱵᱟ᱾ ᱤᱦᱟ ᱢᱟᱭ᱾ ᱟᱢ ᱫᱚ ᱯᱮᱲᱟ ᱞᱮᱠᱟᱢ ᱦᱮᱡ ᱟᱠᱟᱱᱟ ᱥᱮ ᱪᱮᱫ ᱞᱮᱠᱟᱢ ᱦᱮᱡ ᱟᱠᱟᱱᱟ, ᱵᱟᱹᱧ ᱵᱩᱡᱽ ᱫᱟᱲᱮᱭᱟᱜ ᱠᱟᱱᱟ᱾ ᱤᱧ ᱫᱚ ᱯᱮᱲᱟ ᱞᱮᱠᱟ ᱫᱚ ᱵᱟᱹᱧ ᱦᱮᱡ ᱟᱠᱟᱱᱟ, ᱤᱧ ᱫᱚ ᱚᱲᱟᱜ ᱤᱧ ᱧᱟᱢ ᱮᱫᱟ᱾ ᱚᱲᱟᱜ? ᱭᱟ ᱢᱟᱭ, ᱚᱠᱟᱨᱮ ᱦᱟᱞᱟᱝ ᱧᱟᱢ ᱠᱮᱫ ᱢᱮᱭᱟ? ᱵᱷᱟᱹᱞᱤ ᱵᱷᱟᱹᱞᱤ ᱰᱨᱮᱥ ᱫᱚ ᱵᱟᱹᱱᱩᱜ ᱛᱟᱢ ᱫᱚ᱾ ᱟᱪᱪᱷᱟ ᱢᱟᱭ, ᱟᱢ ᱫᱚ ᱰᱟᱺᱜᱩᱣᱟᱹ ᱜᱮᱭᱟ ᱥᱮᱢ ᱪᱷᱟᱹᱰᱣᱤ ᱜᱮᱭᱟ? ᱰᱟᱺᱜᱩᱣᱟᱹ ᱜᱮᱭᱟᱢ? ᱟᱪᱪᱷᱟ, ᱴᱷᱤᱠ᱾ ᱟᱵᱮᱱ ᱫᱚ ᱛᱟᱦᱮᱱ ᱵᱮᱱ ᱚᱲᱟᱜ ᱨᱮ᱾ ᱟᱹᱞᱤᱧ ᱫᱚᱞᱤᱧ ᱪᱟᱞᱟᱜᱼᱟ ᱪᱮᱛᱟᱱ ᱥᱮᱱ᱾ ᱵᱟᱵᱟ, ᱱᱚᱣᱟ ᱫᱚ ᱟᱢᱟᱜ ᱪᱮᱫ ᱠᱟᱛᱷᱟ ᱦᱩᱭᱮᱱ ᱛᱟᱢᱟ? ᱤᱧ ᱫᱚ ᱵᱟᱹᱦᱩ ᱪᱮᱛᱟᱱ ᱨᱮ ᱠᱩᱥᱤ ᱵᱟᱝ ᱦᱩᱭ ᱞᱮᱱᱟ᱾ ᱢᱚᱴᱟ ᱜᱮᱛᱟᱭᱟ ᱟᱲᱟᱝ ᱛᱮᱫ᱾ ᱢᱤᱦᱤ ᱥᱟᱺᱦᱤᱡ ᱵᱟᱭ ᱨᱚᱲ ᱮᱫᱟ᱾ ᱤᱧ ᱨᱮᱱ ᱠᱤᱢᱤᱱᱤᱧ ᱠᱤᱢᱤᱱ ᱞᱮᱠᱟ ᱵᱟᱭ ᱦᱩᱭ ᱞᱮᱱᱟ᱾ ᱟᱪᱪᱷᱟ ᱵᱟᱵᱟ, ᱟᱸᱡᱚᱢ ᱢᱮ᱾ ᱠᱟᱴᱟ ᱦᱚᱸ ᱯᱟᱲᱟᱜ ᱜᱮᱛᱟᱭᱟ, ᱠᱟᱴᱟ ᱦᱚᱯᱟᱨ ᱯᱟᱲᱟᱜ ᱛᱟᱭᱟ᱾ ᱤᱧᱟᱹᱜ ᱫᱚ ᱟᱵᱮᱱ ᱵᱟᱵᱟ ᱫᱚ ᱡᱩᱛᱟ ᱠᱚ ᱵᱟᱭ ᱠᱤᱨᱤᱧ ᱟᱠᱟᱫ ᱵᱮᱱᱟ? ᱵᱟᱵᱟ, ᱠᱟᱴᱟ ᱯᱟᱲᱟᱜ ᱛᱟᱭᱟ ᱥᱮ ᱪᱮᱫ ᱯᱟᱲᱟᱜ ᱛᱟᱭᱟ, ᱚᱱᱟ ᱧᱩᱛᱩᱢ ᱫᱚ ᱟᱢᱟᱜ ᱫᱚ ᱵᱟᱹᱱᱩᱜ ᱛᱟᱢᱟ᱾ ᱤᱧᱤᱧ ᱠᱩᱥᱤ ᱠᱟᱫᱤᱧ, ᱤᱧ ᱟᱹᱜᱩ ᱠᱟᱫᱮᱭᱟ᱾ ᱚᱱᱟ ᱠᱟᱛᱷᱟ ᱟᱞᱚᱢ ᱢᱮᱱᱟ᱾ ᱯᱟᱲᱟᱜ ᱫᱚᱭ ᱧᱮᱞᱚᱜᱟᱜ ᱫᱚᱧ ᱢᱮᱱᱟ ᱥᱮ ᱵᱟᱝ? ᱵᱟᱵᱟ, ᱧᱮᱞᱚᱜᱟᱜ ᱮᱢ ᱢᱮᱱᱟ, ᱢᱮᱱᱠᱷᱟᱱ ᱤᱧᱤᱧ ᱠᱩᱥᱤ ᱠᱟᱫᱮ, ᱤᱧ ᱟᱹᱜᱩ ᱠᱮᱫᱮᱭᱟ ᱥᱮ ᱟᱢᱮᱢ ᱫᱚᱦᱚᱭᱮᱭᱟ? ᱢᱮᱱ ᱢᱟ᱾ ᱤᱧᱤᱧ ᱫᱚᱦᱚᱭᱮᱭᱟ᱾ ᱵᱟᱦ᱾ ᱠᱤᱢᱤᱱ ᱜᱤᱫᱟᱹᱨᱤᱧ ᱫᱚᱦᱚᱭᱮᱭᱟ, ᱞᱟᱡᱟᱣ ᱫᱚ ᱵᱟᱹᱱᱩᱜ ᱛᱟᱢᱟ? ᱵᱟᱵᱟ, ᱛᱟᱦᱞᱮ ᱚᱱᱟ ᱠᱟᱛᱷᱟ ᱪᱮᱫᱟᱜ ᱮᱢ ᱢᱮᱱᱟ? ᱵᱟᱹᱦᱩ ᱵᱟᱹᱧ ᱠᱩᱥᱤᱭᱟᱭ ᱠᱟᱱᱟ᱾ ᱟᱢ ᱵᱟᱢ ᱠᱩᱥᱤ ᱠᱟᱫᱮ, ᱢᱮᱱᱠᱷᱟᱱ ᱤᱧᱤᱧ ᱠᱩᱥᱤ ᱠᱟᱫᱮᱭᱟ᱾ ᱱᱚᱣᱟ ᱞᱚᱠᱰᱟᱣᱩᱱ ᱨᱮ ᱥᱟᱞᱟ ᱤᱧ ᱜᱚᱴᱟᱭ ᱦᱟᱴ ᱯᱟᱛᱟ ᱪᱷᱟᱛᱟ ᱫᱟᱬᱟ ᱠᱟᱛᱮ ᱵᱟᱹᱦᱩ ᱵᱟᱹᱧ ᱧᱟᱢ ᱠᱮᱫ ᱠᱚᱣᱟ᱾ ᱟᱪᱪᱷᱟ᱾ ᱤᱧ ᱛᱮᱦᱮᱧ ᱧᱟᱢ ᱠᱟᱛᱮᱧ ᱟᱹᱜᱩ ᱠᱟᱫᱮᱭᱟ᱾ ᱛᱚ ᱟᱢᱟᱜ ᱨᱟᱹᱡᱤ ᱢᱮᱱᱟᱜᱼᱟ ᱥᱮ ᱵᱟᱝ? ᱵᱚᱭᱮᱥ ᱫᱚ ᱵᱮᱥᱤᱜ ᱠᱟᱱ ᱛᱟᱭᱟ᱾ ᱵᱮᱥᱤᱜ ᱠᱟᱱᱟ ᱥᱮ ᱵᱟᱝ? ᱵᱟᱵᱟ, ᱵᱚᱭᱮᱥ ᱵᱮᱥᱤ ᱥᱮ ᱪᱮᱫ ᱠᱩᱥᱤ ᱮᱠᱫᱚᱢ ᱟᱞᱚᱢ ᱢᱮᱱᱟ᱾ ᱤᱧ ᱠᱩᱥᱤ ᱜᱮ ᱤᱧ ᱫᱚᱦᱚᱭᱟ᱾